ᱮ ᱫᱷᱚᱱᱚ, ᱱᱤᱛᱚᱜ ᱦᱚᱸᱢ ᱡᱟᱹᱯᱤᱫ ᱟᱠᱟᱫ ᱜᱮᱭᱟ ᱥᱮ? ᱵᱟᱵᱟ, ᱵᱟᱹᱧ ᱡᱟᱹᱯᱤᱫ ᱟᱠᱟᱫ ᱡᱟᱹᱯᱤᱫ ᱫᱚ᱾ ᱚ, ᱵᱮᱨᱮᱫ ᱟᱠᱟᱱ᱾ ᱭᱟ, ᱱᱩᱱᱟᱹᱜ ᱵᱮᱲᱟᱭᱮᱱ ᱫᱚ, 8:30 ᱵᱟᱡᱟᱣ ᱮᱱᱟ᱾ ᱟᱨ ᱛᱤᱨᱮ ᱵᱮᱨᱮᱫ? ᱵᱮᱨᱮᱫ ᱢᱮ᱾ ᱵᱮᱨᱮᱫ ᱢᱮᱭᱟ᱾ ᱮ ᱵᱮᱴᱟ ᱫᱷᱚᱱᱚ, ᱮᱭᱟ ᱫᱷᱚᱱᱚ, ᱥᱟᱛ ᱨᱤᱱᱤᱡ ᱢᱤᱫᱴᱮᱱ ᱵᱮᱴᱟ ᱛᱤᱧ, ᱟᱨ ᱱᱩᱱ ᱜᱷᱟᱹᱲᱤᱡ ᱮᱢ ᱡᱟᱹᱯᱤᱫ ᱮᱫ ᱫᱚ, 8:30 ᱵᱟᱡᱟᱣ ᱮᱱᱟ᱾ ᱦᱩᱲᱩ ᱛᱚᱞ ᱪᱟᱞᱟᱜ ᱢᱮ ᱛᱚ᱾ ᱥᱟᱨᱟᱫᱤᱱ ᱵᱮᱨᱮᱫ ᱛᱚᱨᱟ ᱟᱢ ᱫᱚ ᱯᱷᱳᱱ ᱜᱮ ᱜᱟᱫᱩᱡ ᱜᱟᱫᱩᱡ ᱠᱷᱚᱴᱚᱨ ᱠᱷᱚᱴᱚᱨ ᱥᱟᱨᱟᱫᱤᱱ ᱥᱩᱴᱩᱡ ᱠᱟᱛᱮ ᱛᱟᱦᱮᱱᱟ᱾ ᱤᱧ ᱫᱚ ᱪᱮᱫ ᱠᱟᱹᱢᱤ ᱠᱚᱦᱚᱸᱧ ᱵᱟᱝᱟ᱾ ᱵᱟᱯᱞᱟ ᱵᱟᱢ ᱵᱟᱯᱞᱟᱧ ᱠᱟᱱᱟ? ᱤᱧ ᱜᱮ ᱱᱤᱛ ᱜᱮ ᱫᱚᱨᱠᱟᱨ ᱵᱟᱹᱦᱩ, ᱱᱤᱛᱚᱜ ᱜᱮ ᱟᱹᱜᱩᱧ ᱢᱮ᱾ ᱭᱟ, ᱪᱟᱞᱟᱜ ᱢᱮ ᱛᱚ, ᱵᱟᱹᱦᱩ ᱫᱚ ᱢᱮᱱᱟᱜ ᱠᱚᱜᱮᱭᱟ, ᱵᱟᱹᱦᱩ ᱫᱚ, ᱢᱮᱱᱠᱷᱟᱱ ᱟᱢ ᱪᱟᱞᱟᱜ ᱟᱢ ᱛᱚᱵᱮ ᱛᱚ᱾ ᱤᱧ ᱪᱮᱫ ᱠᱟᱹᱢᱤᱧ ᱵᱟᱝᱟ᱾ ᱵᱟᱢ ᱪᱟᱞᱟᱜ ᱜᱮᱭᱟ? ᱵᱟᱹᱧ ᱪᱟᱞᱟᱜᱼᱟ᱾ ᱵᱟᱹᱦᱩ ᱫᱚᱨᱠᱟᱨ, ᱵᱟᱹᱦᱩ᱾ ᱭᱟ ᱵᱮᱴᱟ ᱫᱷᱚᱱᱚ, ᱟᱢ ᱫᱚ ᱵᱟᱹᱦᱩ, ᱵᱟᱹᱦᱩ, ᱵᱟᱹᱦᱩ ᱞᱟᱹᱜᱤᱫ ᱛᱮᱢ ᱦᱚᱨᱚᱵᱚᱨᱚᱜ ᱠᱟᱱ ᱫᱚ᱾ ᱟᱢ ᱫᱚ ᱵᱟᱹᱫᱽ ᱪᱟᱞᱟᱣ ᱞᱮᱱ ᱢᱮᱥᱮ, ᱵᱟᱹᱦᱩ ᱫᱚ ᱱᱟᱦᱟᱜ ᱤᱧ ᱠᱩᱥᱤ ᱠᱟᱛᱮ ᱱᱟᱦᱟᱜ ᱵᱷᱟᱜᱮ ᱴᱷᱤᱠ ᱤᱧ ᱧᱮᱞ ᱴᱷᱤᱠ ᱠᱟᱛᱮ ᱤᱧ ᱟᱹᱜᱩᱣᱟᱢ ᱫᱚ ᱱᱟᱦᱟᱜ, ᱡᱚᱴᱟᱣ ᱟᱹᱜᱩ ᱢᱟᱞᱮ᱾ ᱟᱹᱰᱤᱢ ᱦᱚᱨᱚᱵᱚᱨᱚᱜ ᱠᱟᱱ ᱫᱚ᱾ ᱟᱢ ᱫᱚ ᱱᱟᱦᱟᱜ ᱚᱠᱟ ᱞᱮᱠᱟᱱ ᱠᱚ ᱵᱟᱹᱦᱩ ᱮᱢ ᱟᱹᱜᱩᱣᱟᱹᱧᱟ ᱱᱟᱦᱟᱜ? ᱤᱧ ᱫᱚ ᱤᱧ ᱠᱩᱥᱤ ᱞᱮᱠᱟᱱ ᱵᱟᱹᱦᱩ ᱫᱚᱨᱠᱟᱨ, ᱤᱧ ᱠᱩᱥᱤ ᱞᱮᱠᱟᱱ ᱠᱚ᱾ ᱠᱩᱥᱤ ᱞᱮᱠᱟᱱ ᱠᱚᱜᱮ, ᱟᱢ ᱞᱮᱠᱟᱱ ᱠᱚᱜᱮ ᱱᱟᱯᱟᱭ ᱠᱚ᱾ ᱯᱚᱠᱚᱜ ᱨᱚᱴᱮ ᱞᱮᱠᱟ ᱢᱚᱴᱟ ᱥᱟᱺᱦᱤᱡ ᱤᱧ ᱡᱚᱴᱟᱣᱟᱢᱟ, ᱟᱨ ᱵᱟᱝᱠᱷᱟᱱ ᱦᱟᱣ ᱰᱟᱸᱰᱟ ᱞᱮᱠᱟ ᱞᱤᱴᱤᱡ ᱰᱟᱸᱰᱟ ᱤᱧ ᱡᱚᱴᱟᱣᱟᱢᱟ᱾ ᱚᱠᱟ ᱞᱮᱠᱟᱱ ᱠᱚ ᱫᱚᱨᱠᱟᱨ? ᱱᱟᱯᱟᱭ ᱵᱟᱹᱦᱩ ᱜᱤᱧ ᱡᱚᱴᱟᱣᱟᱢᱟ᱾ ᱤᱧ ᱫᱚ ᱯᱚᱠᱚᱜ ᱨᱚᱴᱮ ᱞᱮᱠᱟᱱ ᱠᱚᱦᱚᱸ ᱵᱟᱝ, ᱟᱨ ᱦᱟᱣ ᱰᱟᱸᱰᱟ ᱞᱮᱠᱟᱱ ᱠᱚᱦᱚᱸ ᱵᱟᱝ᱾ ᱤᱧ ᱫᱚ ᱯᱷᱤᱴᱱᱮᱥ ᱠᱚ ᱫᱚᱨᱠᱟᱨ, ᱯᱷᱤᱴᱱᱮᱥ᱾ ᱯᱷᱤᱴᱱᱮᱥ ᱠᱚᱜᱮ ᱟᱹᱰᱤ ᱱᱟᱯᱟᱭ ᱛᱤᱧ ᱟᱹᱜᱩᱣᱟᱢᱟ, ᱵᱩᱡᱷᱟᱹᱣ ᱠᱮᱜᱼᱟᱢ ᱥᱮ? ᱟᱫᱚ ᱦᱟᱯᱮ, ᱟᱞᱚᱢ ᱦᱚᱨᱚᱵᱚᱨᱚᱜᱼᱟ ᱥᱮ᱾ ᱤᱧ ᱱᱟᱦᱟᱜ ᱠᱩᱥᱤ ᱴᱷᱤᱠ ᱠᱟᱛᱮ ᱜᱮ ᱱᱟᱦᱟᱜ, ᱢᱟᱱᱮ ᱧᱮᱞ ᱴᱷᱤᱠ ᱠᱟᱛᱮ ᱚᱱᱠᱟᱱ ᱠᱚᱧ ᱡᱚᱴᱟᱣᱟ᱾ ᱤᱧ ᱫᱚ ᱫᱚᱢᱮ ᱢᱚᱴᱟ ᱠᱚᱦᱚᱸ ᱵᱟᱝ, ᱦᱮᱸ᱾ ᱟᱨ ᱫᱚᱢᱮ ᱱᱟᱱᱟ ᱠᱚᱦᱚᱸ ᱵᱟᱝ᱾ ᱤᱧ ᱫᱚ 36 ᱥᱟᱭᱤᱡ ᱦᱚᱸ ᱵᱟᱝ ᱟᱨ 34 ᱥᱟᱭᱤᱡ ᱦᱚᱸ ᱵᱟᱝ, ᱤᱧ ᱫᱚ 32 ᱫᱚᱨᱠᱟᱨ, 32 ᱠᱚ ᱫᱚᱨᱠᱟᱨ᱾ ᱭᱟ, 32 ᱥᱟᱭᱤᱡ ᱠᱚᱜᱮ, ᱟᱹᱰᱤ ᱥᱟᱭᱤᱡ ᱨᱤᱧ ᱡᱚᱴᱟᱣᱟᱢᱟ ᱵᱟᱹᱦᱩ ᱫᱚ᱾ ᱮᱠᱫᱚᱢ ᱢᱟᱫ ᱥᱟᱠᱟᱢ ᱞᱮᱠᱟᱱ ᱠᱩᱲᱤ ᱵᱟᱹᱦᱩᱧ ᱡᱚᱴᱟᱣᱟᱢᱟ, ᱵᱩᱡᱷᱟᱹᱣ ᱠᱮᱜᱼᱟᱢ? ᱪᱟᱞᱟᱜ ᱟᱢ ᱛᱚ? ᱦᱚᱸ, ᱪᱟᱞᱟᱜ ᱟᱹᱧ᱾ ᱮᱠᱫᱚᱢ ᱪᱟᱞᱟᱜ ᱢᱮ, ᱢᱮᱛᱟᱜ ᱢᱮ ᱢᱟ, ᱵᱮᱨᱮᱫ ᱢᱮ, ᱚᱱᱠᱟᱱ ᱵᱟᱹᱦᱩ ᱜᱤᱧ ᱡᱚᱴᱟᱣᱟᱢᱟ᱾ ᱮᱠᱫᱚᱢ 32 ᱥᱟᱭᱤᱡ ᱵᱟᱹᱦᱩ, ᱦᱮᱸ? ᱦᱚᱸ, ᱦᱚᱸ᱾ ᱮᱠᱫᱚᱢ ᱛᱮᱦᱮᱧ ᱠᱷᱚᱱ ᱟᱸᱜᱟᱛ ᱨᱮᱢ ᱵᱮᱨᱮᱫ ᱟᱨ ᱠᱟᱹᱢᱤᱢ ᱪᱷᱩᱴᱟᱹᱜᱼᱟ᱾ ᱪᱟᱞᱟᱜ ᱠᱟᱹᱱᱟᱹᱧ᱾ ᱦᱳᱭ᱾ ᱫᱩ, ᱪᱟᱞᱟᱣ ᱜᱚᱫᱚᱜ᱾ 32 ᱥᱟᱭᱤᱡ ᱜᱮ᱾ ᱵᱟᱹᱦᱩ, ᱵᱟᱹᱦᱩ, ᱵᱟᱹᱦᱩ ᱞᱟᱹᱜᱤᱫᱚᱜ ᱠᱟᱱᱟ᱾ ᱭᱟ, ᱢᱟᱲᱟᱝ ᱠᱟᱹᱢᱤ ᱞᱮᱢ ᱥᱮ, ᱠᱟᱹᱢᱤ ᱞᱮᱢ, ᱨᱳᱡᱽᱜᱟᱨ ᱞᱮᱢ, ᱠᱟᱢᱟᱣ ᱞᱮᱢ, ᱛᱚᱵᱮ ᱮᱱᱟᱧ ᱵᱟᱹᱦᱩ ᱟᱢᱟ᱾ ᱮᱸᱜᱟᱛᱮ ᱱᱩᱭ ᱫᱚ ᱦᱤᱡᱩᱜ ᱠᱟᱱ ᱥᱮᱨᱢᱟ ᱱᱚᱣᱟ ᱟᱹᱪᱩᱨ ᱦᱤᱡᱩᱜ ᱛᱮ ᱯᱷᱟᱹᱜᱩᱱ ᱵᱚᱸᱜᱟ ᱛᱤᱧ ᱵᱟᱯᱞᱟᱭ ᱜᱮᱭᱟ ᱮᱸᱜᱟᱛᱮ᱾ ᱱᱚᱝᱠᱟᱱ ᱠᱚ ᱵᱟᱹᱦᱩᱧ ᱡᱚᱴᱟᱣᱮᱭᱟ, ᱭᱟ, 32 ᱥᱟᱭᱤᱡ ᱦᱚᱸ ᱵᱟᱝ ᱟᱨ 36 ᱥᱟᱭᱤᱡ ᱦᱚᱸ ᱵᱟᱝ, ᱱᱚᱝᱠᱟᱱ ᱠᱚᱧ ᱡᱚᱴᱟᱣᱮᱭᱟ, ᱰᱟᱭᱨᱮᱠᱴ ᱮᱠᱫᱚᱢ 9 10 9 99 ᱥᱟᱭᱤᱡ ᱠᱚᱧ ᱡᱚᱴᱟᱣᱮᱭᱟ᱾ ᱮᱸᱜᱟᱛᱮ᱾ ᱛᱚᱵᱮ ᱮᱱᱟ ᱱᱩᱭ ᱫᱚ ᱚᱠᱚᱭ ᱠᱩᱲᱤ ᱥᱮᱫ ᱦᱚᱸ ᱢᱮᱫ ᱫᱚ ᱱᱟᱥᱮ ᱦᱚᱸ ᱵᱟᱝ ᱨᱤᱯᱤᱫᱚᱜ ᱛᱟᱭᱟ᱾ ᱤᱱᱟᱹ ᱠᱷᱟᱱ ᱜᱮ ᱦᱚᱲ ᱠᱚ ᱢᱮᱱᱟ, ᱱᱚᱣᱟ ᱫᱚ ᱟᱯᱟᱛ ᱛᱮᱫᱟᱜ ᱠᱟᱹᱨᱫᱷᱟᱹᱱᱤ ᱠᱟᱱᱟ᱾